ᱡᱚᱦᱟᱨ ᱜᱮ ᱜᱟᱛᱮ ᱠᱚ, ᱥᱟᱢᱟᱝ ᱥᱤᱝᱵᱷᱩᱢ ᱡᱮᱞᱟ ᱨᱮᱭᱟᱜ ᱫᱷᱟᱞᱵᱷᱩᱢᱜᱚᱲ ᱯᱨᱚᱠᱷᱚᱸᱰ ᱨᱮ ᱮᱥᱰᱤᱳ ᱫᱚ ᱵᱟᱨᱭᱟ ᱟᱛᱳ ᱨᱤᱱ ᱦᱚᱲ ᱥᱟᱶ ᱫᱩᱯᱲᱩᱵ ᱮ ᱫᱚᱦᱚ ᱞᱮᱫᱼᱟᱭ᱾ ᱟᱛᱳ ᱦᱚᱲ ᱫᱚ ᱢᱤᱫ ᱥᱟᱶ ᱛᱮᱠᱚ ᱵᱤᱨᱳᱫᱷ ᱠᱮᱫᱼᱟ᱾ ᱫᱮᱣᱥᱚᱞ ᱟᱨ ᱨᱩᱣᱟᱹᱥᱚᱞ ᱟᱛᱳ ᱨᱤᱱ ᱦᱚᱲ ᱫᱚ ᱮᱭᱟᱨᱯᱳᱨᱴ ᱵᱮᱱᱟᱜ ᱨᱮ ᱥᱚᱦᱢᱚᱛ ᱵᱟᱹᱪᱩᱜ ᱠᱚᱣᱟ᱾ ᱮᱥᱰᱤᱳ ᱫᱚᱭ ᱞᱟᱹᱭ ᱠᱮᱫᱼᱟ ᱡᱮ 230 ᱮᱠᱚᱲ ᱵᱚᱱ ᱵᱷᱩᱢᱤ ᱨᱮ ᱮᱭᱟᱨᱯᱳᱨᱴ ᱵᱮᱱᱟᱣ ᱨᱮᱱᱟᱜ ᱯᱨᱚᱥᱛᱟᱵ ᱮ ᱵᱮᱱᱟᱣᱟᱭ᱾ ᱮᱥᱰᱤᱳ ᱫᱚᱠᱤᱱ ᱞᱟᱹᱭ ᱠᱮᱫᱼᱟ ᱡᱮ ᱵᱤᱠᱟᱥ ᱟᱨ ᱵᱷᱟᱵᱤ ᱯᱤᱲᱦᱤ ᱠᱚᱣᱟᱜ ᱵᱷᱚᱵᱤᱥᱥᱚ ᱞᱟᱹᱜᱤᱫ ᱥᱚᱦᱢᱚᱛᱤ ᱮᱢ ᱯᱮ ᱟᱛᱳ ᱦᱚᱲ ᱠᱚ᱾ ᱫᱮᱣᱥᱛᱷᱚᱞ ᱯᱚᱨᱮ ᱚᱠᱟᱴᱟᱜ ᱨᱤᱭᱟᱹᱛᱤ ᱡᱚᱢᱤᱱ ᱨᱮᱱᱟᱜ ᱚᱫᱷᱤᱠᱚᱨᱚᱱ ᱫᱚ ᱵᱟᱭ ᱦᱩᱭᱩᱜᱼᱟ᱾ ᱯᱮᱭᱟ ᱟᱛᱳ ᱠᱷᱚᱱ ᱫᱚ ᱥᱚᱭᱠᱨᱤᱛᱤ ᱧᱟᱢ ᱟᱠᱟᱱᱟ, ᱚᱠᱚᱭ ᱦᱚᱸ ᱵᱟᱠᱚ ᱵᱤᱥᱛᱷᱟᱯᱤᱛᱚᱜᱼᱟ᱾ ᱟᱛᱳ ᱦᱚᱲ ᱠᱚ ᱞᱟᱹᱭ ᱠᱮᱫᱼᱟ ᱡᱮ ᱵᱩᱨᱩ ᱡᱩᱫᱤ ᱢᱟᱜᱚᱜᱼᱟ, ᱮᱱᱠᱷᱟᱱ ᱵᱚᱱᱚᱯᱚᱡᱽ ᱫᱚ ᱚᱠᱟ ᱠᱷᱚᱱ ᱧᱟᱢᱚᱜᱼᱟ? ᱟᱛᱳ ᱦᱚᱲ ᱠᱚ ᱞᱟᱹᱭ ᱠᱮᱫᱼᱟ ᱡᱮ ᱮᱥᱰᱤᱳ ᱫᱚ 2 ᱫᱤᱱ ᱵᱷᱤᱛᱤᱨ ᱛᱮ ᱜᱨᱟᱢ ᱯᱨᱚᱫᱷᱟᱱ ᱴᱷᱮᱱ ᱠᱷᱚᱱ ᱥᱯᱚᱥᱴᱤᱠᱚᱨᱚᱱ ᱮ ᱦᱟᱛᱟᱣ ᱢᱟᱭ, ᱟᱨ ᱵᱟᱠᱷᱟᱱ ᱫᱚ ᱠᱟᱨᱭᱟᱞᱚᱭ ᱞᱮ ᱜᱷᱮᱨᱟᱣᱟ᱾ ᱱᱩᱛᱚᱱᱰᱤᱦᱟᱹ ᱨᱮᱱ ᱟᱛᱳ ᱦᱚᱲ ᱫᱚᱠᱚ ᱞᱟᱹᱭ ᱠᱮᱫᱼᱟ ᱡᱮ 13ᱴᱤ ᱫᱟᱹᱵᱤ ᱨᱮ ᱞᱤᱠᱷᱤᱛ ᱟᱥᱣᱟᱥᱚᱱ ᱧᱟᱢ ᱯᱚᱨᱮ ᱜᱮ ᱮᱭᱟᱨᱯᱳᱨᱴ ᱵᱮᱱᱟᱣ ᱨᱮᱱᱟᱜ ᱫᱚ ᱥᱚᱢᱚᱨᱛᱷᱚᱱ ᱞᱮ ᱮᱢᱟ᱾ ᱫᱷᱟᱞᱵᱷᱩᱢᱜᱚᱲ ᱯᱨᱚᱠᱷᱚᱸᱰ ᱨᱮ ᱮᱭᱟᱨᱯᱳᱨᱴ ᱵᱮᱱᱟᱣ ᱨᱮᱱᱟᱜ ᱤᱫᱤ ᱛᱮ 4 ᱢᱟᱭ ᱨᱚᱵᱤᱵᱟᱨ ᱦᱤᱞᱳᱜ ᱦᱟᱣᱟᱭᱯᱟᱴᱴᱤ ᱨᱮ ᱢᱮᱱᱟᱜ ᱠᱟᱞᱟᱯᱟᱛᱷᱚᱨ ᱫᱮᱣᱥᱛᱷᱚᱞ ᱥᱩᱨ ᱨᱮ ᱜᱷᱟᱴᱥᱤᱞᱟᱹ ᱨᱤᱱᱤᱡ ᱮᱥᱰᱤᱳ ᱥᱩᱱᱤᱞ ᱪᱚᱸᱫᱽᱨᱚ ᱛᱤᱠᱤᱱᱟᱜ ᱚᱫᱷᱭᱚᱠᱷᱚᱛᱟ ᱛᱮ ᱫᱮᱣᱥᱚᱞ ᱟᱨ ᱨᱩᱣᱟᱹᱥᱚᱞ ᱨᱤᱱ ᱟᱛᱳ ᱦᱚᱲ ᱥᱟᱶ ᱢᱤᱫ ᱫᱩᱯᱲᱩᱵ ᱠᱤᱱ ᱫᱚᱦᱚ ᱞᱮᱫᱼᱟ᱾ ᱮᱥᱰᱤᱳ ᱫᱚ ᱟᱛᱳ ᱦᱚᱲ ᱠᱚ ᱮᱭᱟᱨᱯᱳᱨᱴ ᱵᱮᱱᱟᱣ ᱨᱮᱱᱟᱜ ᱞᱟᱵᱷ ᱠᱚᱭ ᱞᱟᱹᱭᱟᱫ ᱠᱚᱣᱟ᱾ ᱮᱱᱛᱮ ᱨᱮᱦᱚᱸ ᱵᱟᱱᱟᱨ ᱟᱛᱳ ᱨᱤᱱ ᱟᱛᱳ ᱦᱚᱲ ᱫᱚ ᱢᱤᱫ ᱥᱟᱶ ᱛᱮᱠᱚ ᱵᱤᱨᱳᱫᱷ ᱠᱮᱫᱼᱟ᱾ ᱮᱥᱰᱤᱳ ᱠᱟᱨᱭᱟᱞᱚᱭ ᱨᱤᱱᱤᱡ ᱯᱨᱚᱫᱷᱟᱱ ᱥᱚᱦᱟᱭᱚᱠ ᱯᱨᱤᱛᱷᱤᱵᱤ ᱦᱟᱸᱥᱫᱟ ᱛᱤᱠᱤᱱ ᱫᱚ ᱥᱟᱱᱛᱟᱲᱤ ᱯᱟᱹᱨᱥᱤ ᱛᱮ ᱫᱩᱯᱲᱩᱵ ᱨᱮᱱᱟᱜ ᱩᱫᱽᱫᱮᱥᱥᱚ ᱟᱨ ᱮᱭᱟᱨᱯᱳᱨᱴ ᱵᱮᱱᱟᱣ ᱨᱮᱱᱟᱜ ᱤᱫᱤ ᱛᱮ ᱡᱟᱱᱠᱟᱨᱤ ᱠᱤᱱ ᱮᱢ ᱠᱮᱫᱼᱟ᱾ ᱮᱥᱰᱤᱳ ᱛᱤᱠᱤᱱ ᱫᱚᱠᱤᱱ ᱞᱟᱹᱭ ᱠᱮᱫᱼᱟ ᱡᱮ ᱢᱟᱨᱮᱱᱟᱜ ᱮᱭᱟᱨᱯᱳᱨᱴ ᱠᱚ ᱵᱮᱱᱟᱣ ᱟᱹᱨᱩ ᱠᱟᱛᱮ ᱪᱟᱹᱞᱩ ᱨᱮᱱᱟᱜ ᱯᱨᱚᱥᱛᱟᱵ ᱠᱚ ᱢᱮᱱᱟᱜᱼᱟ᱾ ᱫᱤᱛᱤᱭᱚ ᱵᱤᱥᱥᱚ ᱡᱩᱫᱽ ᱚᱠᱛᱚ ᱠᱷᱚᱲᱚᱜᱽᱯᱩᱨ ᱨᱮᱱᱟᱜ ᱠᱟᱞᱟᱭᱠᱚᱱᱰᱟ ᱮᱭᱟᱨᱵᱮᱥ ᱠᱚ ᱜᱚᱲᱚ ᱮᱢ ᱞᱟᱹᱜᱤᱫ ᱫᱷᱟᱞᱵᱷᱩᱢᱜᱚᱲ ᱟᱨ ᱪᱟᱠᱩᱞᱤᱭᱟᱹ ᱮᱭᱟᱨᱯᱳᱨᱴ ᱠᱚ ᱵᱮᱱᱟᱣ ᱞᱮᱫ ᱛᱟᱦᱮᱸᱫᱼᱟ, ᱡᱟᱦᱟᱸ ᱫᱚ ᱥᱟᱢᱚᱨᱤᱠ ᱫᱨᱤᱥᱴᱤᱠᱳᱱ ᱛᱮᱫᱚ ᱟᱹᱰᱤ ᱜᱮ ᱞᱟᱹᱠᱛᱤᱭᱟᱱᱟ᱾ ᱩᱱᱠᱤᱱ ᱫᱚ ᱟᱛᱳ ᱦᱚᱲ ᱴᱷᱮᱱ ᱠᱤᱱ ᱞᱟᱹᱭ ᱠᱮᱫᱼᱟ ᱡᱮ ᱵᱤᱠᱟᱥ ᱟᱨ ᱦᱤᱡᱩᱜ ᱠᱟᱱ ᱯᱤᱲᱦᱤ ᱠᱚᱣᱟᱜ ᱵᱷᱚᱵᱤᱥᱥᱚ ᱞᱟᱹᱜᱤᱫ ᱮᱭᱟᱨᱯᱳᱨᱴ ᱵᱮᱱᱟᱣ ᱨᱮ ᱥᱣᱤᱠᱨᱤᱛᱤ ᱮᱢ ᱯᱮ᱾ ᱟᱹᱰᱤ ᱫᱷᱟᱣ ᱜᱮ ᱟᱛᱳ ᱦᱚᱲ ᱠᱚᱣᱟᱜ ᱵᱤᱨᱳᱫᱷ ᱠᱚ ᱧᱮᱞᱛᱮ ᱩᱱᱠᱤᱱ ᱫᱚ ᱠᱷᱩᱫ ᱟᱛᱳ ᱦᱚᱲ ᱥᱟᱶ ᱥᱤᱫᱷᱟᱹ ᱠᱟᱛᱷᱟ ᱞᱟᱹᱜᱤᱫ ᱛᱮ ᱫᱩᱯᱲᱩᱵ ᱠᱤᱱ ᱦᱚᱦᱚ ᱞᱮᱫ ᱛᱟᱦᱮᱸᱫᱼᱟ᱾ ᱩᱱᱠᱤᱱ ᱠᱤᱱ ᱞᱟᱹᱭ ᱠᱮᱫᱼᱟ ᱡᱮ ᱟᱛᱳ ᱦᱚᱲ ᱡᱩᱫᱤ ᱥᱚᱦᱢᱚᱛ ᱵᱟᱠᱚ ᱮᱢᱟ, ᱮᱱᱛᱮ ᱨᱮᱦᱚᱸ ᱮᱭᱟᱨᱯᱳᱨᱴ ᱵᱮᱱᱟᱣ ᱞᱟᱹᱜᱤᱫ 230 ᱮᱠᱚᱲ ᱵᱚᱱ ᱵᱷᱩᱢᱤ ᱢᱮᱱᱟᱜᱼᱟ᱾ ᱱᱤᱭᱟᱹ ᱦᱟᱥᱟ ᱨᱮᱜᱮ ᱮᱭᱟᱨᱯᱳᱨᱴ ᱫᱚ ᱵᱮᱱᱟᱣ ᱫᱟᱲᱮᱭᱟᱜᱼᱟ᱾ ᱡᱩᱫᱤ ᱵᱟᱱᱟᱨ ᱟᱛᱳ ᱨᱮᱱ ᱟᱛᱳ ᱦᱚᱲ ᱥᱚᱦᱢᱚᱛᱤ ᱵᱟᱠᱚ ᱮᱢᱟ, ᱮᱱᱛᱮ ᱨᱮᱦᱚᱸ 230 ᱮᱠᱚᱲ ᱨᱮ ᱮᱭᱟᱨᱯᱳᱨᱴ ᱵᱮᱱᱟᱣ ᱨᱮᱱᱟᱜ ᱯᱨᱚᱥᱛᱟᱵ ᱠᱚ ᱵᱮᱱᱟᱣᱟ᱾ ᱫᱩᱯᱲᱩᱵ ᱨᱮᱫᱚ ᱫᱮᱣᱥᱳᱞ ᱨᱤᱱᱤᱡ ᱜᱨᱟᱢ ᱯᱨᱚᱫᱷᱟᱱ ᱫᱟᱹᱠᱷᱤᱱ ᱦᱟᱸᱥᱫᱟ, ᱨᱩᱣᱟᱹᱥᱳᱞ ᱨᱤᱱᱤᱡ ᱜᱨᱟᱢ ᱯᱨᱚᱫᱷᱟᱱ ᱞᱚᱠᱷᱚᱱ ᱦᱮᱢᱵᱨᱚᱢ ᱥᱟᱶᱛᱮ ᱟᱹᱛᱩ ᱦᱚᱲ ᱠᱚ ᱛᱟᱦᱮᱸᱜᱼᱟ ᱟᱨ ᱚᱱᱟ ᱥᱟᱶᱛᱮ ᱡᱚᱱᱯᱨᱚᱛᱤᱱᱤᱫᱷᱤ ᱟᱨ ᱚᱫᱷᱤᱠᱟᱨᱤ ᱠᱚᱠᱚ ᱛᱟᱦᱮᱸᱜᱼᱟ᱾ ᱮᱥᱰᱤᱳ ᱛᱤᱠᱤᱱ ᱫᱚᱠᱤᱱ ᱞᱟᱹᱭ ᱠᱮᱜᱼᱟ ᱡᱮ ᱯᱨᱚᱥᱛᱟᱵᱤᱛ ᱮᱭᱟᱨᱯᱳᱨᱴ ᱡᱟᱭᱜᱟ ᱨᱮ ᱢᱚᱬᱮ ᱜᱚᱴᱟᱝ ᱟᱹᱛᱩ ᱦᱤᱡᱩᱜᱼᱟ᱾ ᱚᱱᱟ ᱟᱹᱛᱩ ᱠᱚᱫᱚ ᱦᱩᱭᱩᱜ ᱠᱟᱱᱟ ᱵᱩᱨᱩᱰᱤ, ᱪᱟᱹᱨᱪᱟᱠᱠᱟ, ᱠᱚᱠᱯᱚᱲᱟ ᱱᱟᱨᱥᱤᱝᱜᱚᱲ, ᱫᱮᱣᱥᱳᱞ ᱟᱨ ᱨᱩᱣᱟᱹᱥᱳᱞ ᱟᱹᱛᱩ ᱢᱮᱥᱟ ᱢᱮᱱᱟᱜᱼᱟ᱾ ᱵᱩᱨᱩᱰᱤ ᱢᱚᱣᱡᱟ ᱠᱷᱚᱱ ᱫᱚ 94.69, ᱪᱟᱹᱨᱪᱟᱠᱠᱟ ᱢᱚᱣᱡᱟ ᱠᱷᱚᱱ ᱫᱚ 33.87, ᱠᱚᱠᱯᱚᱲᱟ ᱱᱟᱨᱥᱤᱝᱜᱚᱲ ᱢᱚᱣᱡᱟ ᱠᱷᱚᱱ ᱫᱚ 103, ᱫᱮᱣᱥᱳᱞ ᱢᱚᱣᱡᱟ ᱠᱷᱚᱱ ᱫᱚ 8.51 ᱟᱨ ᱨᱩᱣᱟᱹᱥᱳᱞ ᱢᱚᱣᱡᱟ ᱠᱷᱚᱱ ᱫᱚ 21 ᱰᱤᱥᱤᱢᱤᱞ ᱵᱷᱩᱢᱤ ᱥᱮ ᱦᱟᱥᱟ ᱚᱫᱷᱤᱜᱨᱚᱦᱚᱱ ᱦᱩᱭᱩᱜᱼᱟ᱾ ᱱᱚᱣᱟ ᱠᱚ ᱢᱩᱫᱽᱨᱮ 230 ᱮᱠᱚᱲ ᱦᱟᱥᱟ ᱫᱚ ᱵᱚᱱ ᱵᱷᱩᱢᱤ ᱠᱟᱱᱟ᱾ ᱵᱩᱨᱩᱰᱤ, ᱪᱟᱹᱨᱪᱟᱠᱠᱟ, ᱠᱚᱠᱯᱚᱲᱟ ᱱᱟᱨᱥᱤᱝᱜᱚᱲ ᱜᱨᱟᱢ ᱥᱚᱵᱷᱟ ᱠᱷᱚᱱ ᱫᱚ ᱮᱭᱟᱨᱯᱳᱨᱴ ᱵᱮᱱᱟᱣ ᱨᱮᱱᱟᱜ ᱥᱣᱤᱠᱨᱤᱛᱤ ᱠᱚ ᱧᱟᱢ ᱟᱠᱟᱫᱼᱟ᱾ ᱫᱮᱣᱥᱛᱷᱚᱞ ᱪᱷᱟᱰᱟ ᱠᱟᱛᱮᱫ ᱚᱠᱟᱴᱟᱜ ᱨᱮᱭᱟᱛᱤ ᱡᱚᱢᱤᱱ ᱠᱷᱚᱱ ᱦᱚᱸ 1 ᱤᱧᱪᱤ ᱦᱚᱸ ᱡᱚᱢᱤᱱ ᱨᱮᱱᱟᱜ ᱚᱫᱷᱤᱜᱨᱚᱦᱚᱱ ᱫᱚ ᱵᱟᱭ ᱦᱩᱭᱩᱜᱼᱟ᱾ ᱚᱠᱚᱭ ᱦᱚᱸ ᱵᱟᱠᱚ ᱵᱤᱥᱛᱷᱟᱯᱤᱛᱚᱜᱼᱟ᱾ ᱫᱩᱯᱲᱩᱵ ᱨᱮᱫᱚ ᱟᱹᱛᱩ ᱦᱚᱲ ᱫᱚ ᱯᱚᱨᱭᱟᱵᱚᱨᱚᱱ ᱟᱨ ᱫᱟᱨᱮ ᱠᱚ ᱢᱟᱜ ᱨᱮᱱᱟᱜ ᱢᱩᱫᱽᱫᱟ ᱠᱚ ᱨᱟᱠᱟᱵ ᱠᱮᱜᱼᱟ᱾ ᱟᱹᱛᱩ ᱦᱚᱲ ᱫᱚ ᱯᱟᱨᱚᱢᱮᱱ ᱢᱟᱦᱟ ᱠᱚᱨᱮ ᱦᱟᱹᱛᱤ ᱠᱚ ᱫᱟᱨᱟᱭ ᱛᱮ ᱵᱚᱨᱵᱟᱫ ᱟᱠᱟᱱ ᱯᱷᱚᱥᱚᱞ ᱥᱮ ᱦᱩᱲᱩ ᱠᱚᱨᱮᱱᱟᱜ ᱢᱩᱣᱟᱵᱡᱟ ᱦᱚᱸ ᱵᱟᱭ ᱧᱟᱢ ᱟᱠᱟᱱ ᱨᱮᱱᱟᱜ ᱠᱟᱛᱷᱟ ᱠᱚ ᱞᱟᱹᱭ ᱠᱮᱜᱼᱟ᱾ ᱵᱩᱨᱩ ᱡᱩᱫᱤ ᱢᱟᱜᱚᱜᱼᱟ, ᱮᱱᱠᱷᱟᱱ ᱵᱩᱨᱩ ᱠᱷᱚᱱ ᱧᱟᱢᱚᱜ ᱠᱟᱱ ᱫᱟᱹᱛᱟᱹᱱᱤ, ᱥᱟᱦᱟᱱ, ᱥᱟᱠᱟᱢ ᱟᱭᱢᱟ ᱜᱟᱱᱟᱜ ᱵᱟᱭ ᱧᱟᱢᱚᱜᱼᱟ᱾ ᱟᱹᱛᱩ ᱦᱚᱲ ᱫᱚᱠᱚ ᱞᱟᱹᱭ ᱠᱮᱜᱼᱟ ᱡᱮ ᱡᱟᱦᱟᱸ ᱛᱤᱥ ᱡᱩᱫᱤ ᱮᱭᱟᱨᱯᱳᱨᱴ ᱢᱟᱨᱟᱝᱚᱜᱼᱟ, ᱩᱱ ᱚᱠᱛᱚ ᱵᱤᱥᱛᱷᱟᱯᱤᱛ ᱦᱩᱭᱩᱜᱼᱟ᱾ ᱚᱱᱟ ᱠᱷᱟᱹᱛᱤᱨ ᱛᱮ ᱮᱭᱟᱨᱯᱳᱨᱴ ᱵᱮᱱᱟᱣ ᱨᱮᱫᱚ ᱥᱚᱦᱢᱚᱛᱤ ᱵᱟᱞᱮ ᱮᱢᱟ᱾ ᱫᱩᱯᱲᱩᱵ ᱨᱮᱫᱚ ᱡᱤᱯ ᱥᱚᱫᱚᱥᱥᱚ ᱦᱮᱢᱚᱱᱛ ᱢᱩᱱᱰᱟ ᱟᱨ ᱩᱯ ᱯᱨᱚᱢᱩᱠᱷ ᱥᱩᱠᱨᱟᱢ ᱢᱩᱱᱰᱟ ᱛᱟᱹᱠᱤᱱ ᱫᱚ ᱟᱹᱛᱩ ᱦᱚᱲ ᱴᱷᱮᱱ ᱯᱩᱱᱚᱨ ᱵᱤᱪᱟᱨ ᱨᱮᱱᱟᱜ ᱟᱹᱯᱤᱞ ᱠᱮᱜᱼᱟ ᱠᱤᱱ᱾ ᱩᱱᱠᱤᱱ ᱠᱤᱱ ᱞᱟᱹᱭ ᱠᱮᱜᱼᱟ ᱡᱮ ᱜᱨᱟᱢ ᱥᱚᱵᱷᱟ ᱨᱮᱱᱟᱜ ᱱᱤᱨᱱᱚᱭ ᱪᱮᱛᱟᱱ ᱨᱮᱱᱟᱜ ᱵᱤᱨᱳᱫᱷ ᱨᱮᱫᱚ ᱵᱟᱹᱞᱤᱧ ᱞᱟᱹᱭ ᱫᱟᱲᱮᱭᱟᱜᱼᱟ᱾ ᱮᱱᱛᱮ ᱨᱮᱦᱚᱸ ᱱᱤᱛᱚᱜᱟᱜ ᱚᱠᱛᱚ ᱠᱚ ᱧᱮᱞᱛᱮ ᱫᱚᱨᱠᱟᱨ ᱯᱟᱲᱟᱜ ᱠᱟᱱᱟ ᱡᱮ ᱮᱭᱟᱨᱯᱳᱨᱴ ᱱᱤᱨᱢᱟᱱ ᱨᱮ ᱥᱮ ᱮᱭᱟᱨᱯᱳᱨᱴ ᱵᱮᱱᱟᱣ ᱨᱮᱱᱟᱜ ᱯᱨᱚᱥᱛᱟᱵ ᱨᱮᱫᱚ ᱟᱹᱛᱩ ᱦᱚᱲ ᱫᱚ ᱯᱩᱱᱚᱨ ᱵᱤᱪᱟᱨ ᱫᱚᱨᱠᱟᱨᱚᱜ ᱠᱟᱱᱟ᱾ ᱟᱨ ᱱᱚᱛᱮ ᱵᱩᱨᱩᱰᱤ ᱨᱮᱱ ᱟᱹᱛᱩ ᱦᱚᱲ ᱫᱚᱠᱚ ᱞᱟᱹᱭ ᱠᱮᱜᱼᱟ ᱡᱮ 13ᱴᱤ ᱫᱟᱹᱵᱤ ᱨᱮ ᱞᱤᱠᱷᱤᱛ ᱟᱥᱣᱟᱥᱚᱱ ᱮᱢ ᱯᱚᱨᱮ ᱜᱮ ᱮᱭᱟᱨᱯᱳᱨᱴ ᱵᱮᱱᱟᱣ ᱨᱮᱱᱟᱜ ᱫᱚ ᱥᱚᱢᱚᱨᱛᱷᱚᱱ ᱞᱮ ᱮᱢᱟ᱾ ᱫᱷᱟᱞᱵᱷᱩᱢᱜᱚᱲ ᱯᱨᱚᱠᱷᱚᱸᱰ ᱨᱮᱱᱟᱜ ᱱᱩᱛᱚᱱᱜᱚᱲ ᱯᱚᱧᱪᱟᱭᱮᱛ ᱨᱮ ᱢᱮᱱᱟᱜ ᱵᱩᱨᱩᱰᱤ ᱟᱹᱛᱩ ᱨᱮ 6 ᱢᱮ ᱢᱚᱝᱜᱚᱞᱵᱟᱨ ᱦᱤᱞᱳᱜ ᱟᱹᱛᱩ ᱦᱚᱲ ᱫᱚ ᱜᱨᱟᱢ ᱥᱚᱵᱷᱟ ᱨᱮᱱᱟᱜ ᱫᱩᱯᱲᱩᱵ ᱠᱚ ᱫᱚᱦᱚ ᱞᱮᱫᱼᱟ᱾ ᱱᱚᱣᱟ ᱫᱩᱯᱲᱩᱵ ᱫᱚ ᱜᱨᱟᱢ ᱯᱨᱚᱫᱷᱟᱱ ᱫᱷᱚᱱᱩᱨᱟᱢ ᱥᱚᱨᱮᱱ ᱛᱟᱹᱠᱤᱱᱟᱜ ᱚᱫᱷᱭᱚᱠᱷᱚᱛᱟ ᱛᱮ ᱦᱩᱭᱮᱱᱟ᱾ ᱟᱹᱛᱩ ᱦᱚᱲ ᱫᱚᱠᱚ ᱞᱟᱹᱭ ᱠᱮᱜᱼᱟ ᱡᱮ ᱮᱭᱟᱨᱯᱳᱨᱴ ᱵᱮᱱᱟᱣ ᱞᱟᱹᱜᱤᱫ ᱜᱨᱟᱢ ᱥᱚᱵᱷᱟ ᱨᱮᱫᱚ 13ᱴᱤ ᱫᱟᱹᱵᱤ ᱠᱚ ᱫᱚᱦᱚ ᱠᱮᱜᱼᱟ᱾ ᱚᱱᱟ ᱨᱮᱱᱟᱜ ᱞᱤᱠᱷᱤᱛ ᱟᱹᱨᱤ ᱧᱟᱢ ᱫᱷᱟᱹᱵᱤᱡ ᱫᱚ ᱮᱭᱟᱨᱯᱳᱨᱴ ᱵᱮᱱᱟᱣ ᱨᱮᱱᱟᱜ ᱵᱤᱨᱳᱫᱷ ᱫᱚ ᱪᱟᱞᱟᱣ ᱟᱠᱟ ᱜᱮ ᱛᱟᱦᱮᱱᱟ᱾ ᱫᱟᱹᱵᱤ ᱨᱮᱫᱚ ᱢᱮᱱᱟᱜᱼᱟ, ᱥᱛᱷᱟᱱᱤᱭᱚ ᱵᱮᱨᱳᱡᱽᱜᱟᱨ ᱠᱚ ᱨᱳᱡᱽᱜᱟᱨ ᱠᱚ ᱧᱟᱢ ᱢᱟ, ᱦᱟᱥᱯᱟᱛᱟᱞ ᱟᱨ ᱥᱤᱠᱪᱷᱚᱱ ᱥᱚᱝᱥᱛᱷᱟᱱ ᱠᱷᱩᱞᱟᱹᱜ ᱢᱟ, ᱵᱷᱚᱵᱤᱥᱥᱚᱛ ᱨᱮ ᱮᱭᱟᱨᱯᱳᱨᱴ ᱵᱤᱥᱛᱟᱨᱤᱠᱚᱨᱚᱱ ᱞᱮᱱᱠᱷᱟᱱ ᱫᱚ ᱩᱱᱠᱩ ᱵᱤᱥᱛᱷᱟᱯᱤᱛ ᱟᱞᱚ ᱦᱩᱭᱩᱜ ᱢᱟ, ᱥᱟᱶᱛᱮ ᱪᱷᱮᱛᱨᱚ ᱨᱮᱱᱟᱜ ᱵᱤᱠᱟᱥ ᱠᱚ ᱢᱮᱥᱟ ᱢᱮᱱᱟᱜᱼᱟ᱾ ᱚᱱᱟ ᱠᱚ ᱫᱟᱹᱵᱤ ᱨᱮ ᱢᱚᱣᱠᱷᱤᱠ ᱨᱩᱯ ᱛᱮᱫᱚ ᱥᱚᱦᱢᱚᱛᱤ ᱠᱚ ᱮᱢ ᱟᱠᱟᱫ ᱛᱟᱦᱮᱸᱫᱼᱟ᱾ ᱛᱤᱱ ᱵᱷᱳᱨ ᱠᱳᱨᱴ ᱨᱮᱱᱟᱜ ᱯᱮᱯᱟᱨ ᱨᱮ ᱞᱤᱠᱷᱤᱛ ᱨᱩᱯ ᱛᱮ ᱫᱟᱹᱵᱤ ᱨᱮᱱᱟᱜ ᱟᱥᱣᱟᱥᱚᱱ ᱵᱟᱠᱚ ᱮᱢᱟ, ᱩᱱ ᱵᱷᱳᱨ ᱫᱚ ᱮᱭᱟᱨᱯᱳᱨᱴ ᱵᱮᱱᱟᱣ ᱨᱮᱱᱟᱜ ᱵᱤᱨᱳᱫᱷ ᱟᱠᱟ ᱜᱮᱞᱮ ᱛᱟᱦᱮᱱᱟ᱾ ᱫᱩᱯᱲᱩᱵ ᱨᱮᱫᱚ ᱠᱚ ᱛᱟᱦᱮᱸᱫᱼᱟ ᱠᱷᱩᱫᱤᱨᱟᱢ ᱢᱩᱨᱢᱩ, ᱢᱟᱦᱟᱛᱟᱢ ᱥᱚᱨᱮᱱ, ᱠᱩᱸᱣᱟᱨ ᱢᱩᱨᱢᱩ, ᱥᱟᱠᱞᱟ ᱥᱚᱨᱮᱱ, ᱫᱷᱩᱱᱩᱨᱟᱢ ᱠᱤᱥᱠᱩ, ᱞᱚᱠᱷᱚᱱ ᱥᱚᱨᱮᱱ, ᱨᱟᱢ ᱦᱮᱢᱵᱨᱚᱢ, ᱱᱤᱞᱤᱢᱟ ᱥᱚᱨᱮᱱ, ᱯᱟᱨᱵᱚᱛᱤ ᱥᱚᱨᱮᱱ, ᱥᱟᱞᱜᱮ ᱥᱚᱨᱮᱱ, ᱯᱩᱬᱜᱤ ᱥᱚᱨᱮᱱ, ᱢᱟᱫᱚ ᱠᱤᱥᱠᱩ ᱥᱟᱶᱛᱮ ᱟᱭᱢᱟ ᱜᱟᱱ ᱟᱛᱳ ᱨᱮᱱ ᱦᱚᱲ ᱠᱚ ᱛᱟᱦᱮᱸᱫᱼᱟ᱾